ᱱᱩᱠᱤᱱ ᱦᱟᱸᱥ ᱦᱟᱸᱥᱞᱤ ᱪᱮᱬᱮ ᱟᱫᱚ ᱫᱤᱱᱟᱹᱢ ᱜᱮ ᱠᱷᱤᱞᱰᱩ ᱮᱱᱮᱡ, ᱠᱷᱤᱞᱰᱩ ᱮᱱᱮᱡ ᱛᱮ ᱚᱱᱮ ᱯᱚᱨᱟᱭᱱᱤ ᱥᱟᱠᱟᱢ ᱨᱮ ᱟᱫᱚ ᱠᱤᱱ ᱵᱮᱞᱮ ᱠᱮᱫᱟ ᱠᱤᱱ᱾ ᱱᱩᱠᱤᱱ ᱠᱤᱱ ᱵᱮᱞᱮᱭᱮᱜᱼᱟ ᱠᱤᱱ᱾ ᱟᱫᱚ ᱦᱚᱸᱜᱼᱚ ᱱᱚᱝᱠᱟᱱ ᱚᱵᱚᱥᱛᱷᱟ ᱨᱮ ᱟᱫᱚ ᱛᱟᱦᱞᱮ ᱟᱫᱚ ᱱᱩᱠᱤᱱ ᱠᱤᱱ ᱵᱮᱞᱮᱭᱮᱜᱼᱟ, ᱵᱮᱞᱮ ᱦᱚᱸ ᱦᱟᱢᱟᱞ ᱤᱫᱤᱜ ᱠᱟᱱᱟ᱾ ᱟᱫᱚ ᱱᱚᱛᱮ ᱤᱱᱟᱹ ᱛᱟᱠ ᱨᱮ, ᱤᱱᱟᱹ ᱛᱟᱠ ᱨᱮ ᱱᱩᱭ ᱢᱤᱫ ᱫᱤᱱᱚᱜ ᱪᱟᱹᱣᱨᱤᱭᱟᱹ ᱢᱮᱞᱟ ᱡᱚᱠᱷᱚᱱ ᱱᱤᱥᱩᱱ ᱟᱠᱟᱱ ᱛᱟᱠᱚᱣᱟ, ᱟᱫᱚ ᱪᱟᱹᱣᱨᱤᱭᱟᱹ ᱢᱮᱞᱟ ᱡᱚᱠᱷᱚᱱ ᱱᱤᱥᱩᱱᱚᱜ ᱠᱟᱱᱟ, ᱩᱱ ᱚᱠᱛᱮ ᱢᱟᱨᱟᱝ ᱴᱷᱟᱹᱠᱩᱨᱮ ᱢᱮᱱᱮᱜᱼᱟ, ᱢᱮᱱᱮᱜᱼᱟᱭ, "ᱮᱭᱟ, ᱫᱩᱥᱮ ᱪᱟᱞᱟᱜ ᱛᱟᱵᱚᱱ ᱵᱤᱱ᱾" ᱵᱟᱨ ᱦᱚᱲᱮ ᱠᱩᱞ ᱠᱮᱫ ᱠᱤᱱᱟ᱾ ᱛᱮ ᱞᱤᱴᱟᱹ ᱵᱟᱭ ᱦᱤᱡᱩᱜ ᱠᱟᱱ ᱛᱟᱵᱚᱱ ᱫᱚ, ᱚᱠᱟᱨᱮ ᱪᱮᱫ ᱫᱚᱭ ᱪᱤᱠᱟᱹᱭᱮᱱᱟ? ᱟᱫᱚ ᱩᱱᱨᱮ ᱟᱫᱚ ᱪᱮᱫ ᱫᱚᱭ ᱪᱤᱠᱟᱹᱭᱮᱱᱟ, ᱵᱟᱭ ᱦᱤᱡᱩᱜ ᱠᱟᱱ ᱫᱚ, ᱧᱮᱞ ᱟᱹᱜᱩᱭ ᱛᱟᱵᱚᱱ ᱵᱤᱱ ᱥᱮ᱾ ᱟᱫᱚ ᱥᱮᱱ ᱠᱟᱛᱮ ᱡᱟᱦᱮᱨ ᱵᱩᱰᱷᱤ ᱠᱚ ᱠᱩᱞᱤᱭᱮ ᱠᱟᱱᱟ, ᱢᱮᱛᱟᱭ ᱠᱟᱱᱟ ᱠᱚ, "ᱦᱮᱸ ᱫᱟᱹᱭ, ᱞᱤᱴᱟᱹ ᱫᱚᱭ ᱚᱠᱟᱭᱮᱱᱟ?" ᱟᱫᱚ ᱩᱱᱨᱮ ᱩᱱᱤ ᱢᱟᱭ ᱢᱮᱱᱮᱜᱼᱟ, ᱵᱩᱴᱟᱹ ᱥᱟᱺᱦᱤᱡ ᱯᱷᱟᱨᱪᱟ ᱥᱟᱺᱦᱤᱡ ᱫᱚ ᱵᱟᱭ ᱞᱟᱹᱭᱟᱫ ᱠᱤᱱᱟ᱾ ᱢᱮᱱᱮᱜᱼᱟᱭ, "ᱮ ᱵᱟᱹᱵᱩ, ᱩᱱᱤ ᱢᱟ ᱪᱟᱹᱣᱨᱤᱭᱟᱹ ᱢᱮᱞᱟ ᱜᱮᱭ ᱥᱮᱱ ᱟᱠᱟᱱ, ᱵᱟᱭ ᱨᱩᱣᱟᱹᱲ ᱟᱠᱟᱱᱟ᱾" ᱛᱟᱦᱞᱮ ᱤᱱᱟᱹ ᱢᱮᱱ ᱠᱟᱛᱮᱫ ᱜᱮ ᱩᱱᱠᱤᱱ ᱫᱚ ᱟᱫᱚ ᱠᱤᱱ ᱨᱩᱣᱟᱹᱲ ᱮᱱᱟ ᱠᱤᱱ᱾ ᱟᱫᱚ ᱨᱩᱣᱟᱹᱲ ᱠᱟᱛᱮ ᱢᱟᱨᱟᱝ ᱴᱷᱟᱹᱠᱩᱨ ᱠᱤᱱ ᱢᱮᱛᱟᱭ ᱠᱟᱱᱟ, "ᱩᱱᱤ ᱢᱟ ᱪᱟᱹᱣᱨᱤᱭᱟᱹ ᱢᱮᱞᱟ ᱜᱮᱭ ᱦᱮᱡ ᱟᱠᱟᱱᱟ᱾" ᱟᱫᱚ ᱩᱱᱨᱮ ᱢᱟᱨᱟᱝ ᱴᱷᱟᱹᱠᱩᱨᱮ ᱞᱟᱹᱭᱮᱜᱼᱟ, "ᱪᱚᱞᱚ ᱥᱮ ᱵᱚᱱ ᱪᱟᱞᱟᱣ ᱞᱮᱱ ᱜᱮ ᱛᱟᱦᱞᱮ᱾" ᱠᱤᱱᱛᱩ ᱡᱟᱦᱮᱨ ᱵᱩᱰᱷᱤ ᱴᱷᱤᱠ ᱥᱟᱺᱦᱤᱡ ᱠᱟᱛᱷᱟ ᱵᱟᱭ ᱞᱟᱹᱭᱮᱜᱼᱟ ᱪᱮᱫ ᱪᱚ᱾ ᱟᱫᱚ ᱥᱮᱱ ᱠᱟᱛᱮᱫ ᱠᱚ ᱢᱮᱛᱟᱭ ᱠᱟᱱᱟ, ᱢᱟᱨᱟᱝ ᱴᱷᱟᱹᱠᱩᱨᱮ ᱞᱟᱹᱭᱮᱫᱟ, ᱢᱮᱱᱫᱟᱭ, "ᱡᱟᱦᱮᱨ ᱵᱩᱰᱷᱤ, ᱞᱤᱴᱟᱹᱢ ᱚᱠᱟ ᱟᱠᱟᱫᱮᱭᱟ? ᱱᱩᱭ ᱫᱚ ᱪᱟᱹᱣᱨᱤᱭᱟᱹ ᱢᱮᱞᱟ ᱨᱮᱦᱚᱸ ᱵᱟᱹᱱᱩᱜ ᱜᱮᱭᱟ, ᱜᱟᱞᱢᱟᱨᱟᱣ ᱠᱚᱦᱚᱸ ᱵᱟᱭ ᱦᱚᱦᱚᱭᱮᱫᱟ᱾" ᱟᱫᱚ ᱩᱱ ᱠᱷᱟᱱ ᱜᱮ ᱡᱚᱠᱷᱚᱱ ᱡᱳᱨ ᱧᱚᱜ ᱮ ᱞᱟᱹᱭ ᱟᱠᱟᱫ ᱠᱷᱟᱱ, ᱩᱱᱤ ᱦᱚᱸᱭ ᱵᱚᱛᱚᱨ ᱴᱷᱤᱠ ᱟᱠᱟᱱᱟ ᱡᱟᱦᱮᱨ ᱵᱩᱰᱷᱤ᱾ ᱟᱫᱚᱭ ᱩᱱᱨᱮ ᱢᱮᱱᱮᱜᱼᱟᱭ, ᱢᱤᱫ ᱫᱤᱱᱚᱜ ᱦᱚᱸᱜᱼᱚ ᱱᱚᱝᱠᱟ ᱞᱤᱴᱟᱹ ᱪᱷᱩᱛ ᱵᱩᱠᱩᱛᱮ ᱪᱚᱞ ᱞᱮᱫᱟᱭ᱾ ᱟᱫᱚ ᱚᱱᱟ ᱛᱮᱜᱮᱧ ᱮᱜᱮᱨ ᱞᱮᱫᱮᱭᱟ᱾ ᱟᱫᱚ ᱚᱱᱮ ᱡᱮ ᱪᱷᱟᱴᱠᱟ ᱠᱷᱚᱱᱮ ᱨᱩᱣᱟᱹᱲᱮᱱ ᱫᱚ, ᱤᱱᱟᱹ ᱨᱩᱣᱟᱹᱲ ᱨᱮᱜᱮᱭ ᱪᱟᱞᱟᱣ ᱟᱠᱟᱱᱟ᱾ ᱟᱫᱚ ᱚᱠᱟ ᱛᱮᱪᱚᱭ ᱥᱮᱱ ᱟᱠᱟᱱᱟ, ᱟᱫᱚ ᱵᱟᱭ ᱨᱩᱣᱟᱹᱲ ᱟᱠᱟᱱᱟ᱾ ᱟᱫᱚ ᱩᱱᱨᱮ ᱢᱟᱨᱟᱝ ᱴᱷᱟᱹᱠᱩᱨᱮ ᱢᱮᱱᱮᱜᱼᱟ, "ᱡᱟᱦᱮᱨ ᱵᱩᱰᱷᱤ, ᱞᱤᱴᱟᱹ ᱧᱟᱢ ᱜᱚᱫᱮ ᱛᱟᱞᱮ ᱢᱮ, ᱵᱟᱝᱠᱷᱟᱱ ᱵᱩᱜᱤᱭᱟᱜ ᱫᱚ ᱵᱟᱝᱞᱮ ᱢᱮᱛᱟᱢᱟ᱾ ᱧᱟᱢ ᱟᱹᱜᱩᱭᱮᱢ, ᱢᱤᱫ ᱥᱚᱯᱛᱟᱦᱚ ᱵᱷᱤᱛᱨᱤ ᱨᱮ ᱧᱟᱢ ᱟᱹᱜᱩᱭᱮᱢ, ᱵᱟᱝᱠᱷᱟᱱ ᱵᱩᱜᱤᱭᱟᱜ ᱫᱚ ᱵᱟᱝᱞᱮ ᱢᱮᱛᱟᱢᱟ᱾ ᱟᱫᱚ ᱛᱟᱦᱚᱞᱮ ᱚᱱᱠᱟ ᱠᱚ ᱢᱮᱛᱟᱫᱮ ᱠᱷᱟᱱ ᱩᱱᱤ ᱦᱚᱸ ᱟᱫᱚ ᱵᱚᱛᱚᱨ ᱥᱟᱛᱞᱟᱜ, ᱟᱫᱚ ᱚᱸᱰᱮ ᱪᱷᱟᱴᱠᱟ ᱠᱷᱚᱱ ᱜᱮ ᱩᱱᱤᱭᱟᱜ ᱠᱷᱚᱲᱚᱢ ᱪᱤᱦᱱᱟᱹ ᱧᱮᱞ ᱧᱮᱞ ᱛᱮ ᱟᱫᱚᱭ ᱪᱟᱞᱟᱣ ᱮᱱᱟ᱾ ᱥᱮᱱ ᱮᱱᱟᱭ ᱪᱟᱹᱣᱨᱤᱭᱟᱹ ᱢᱮᱞᱟ, ᱢᱮᱱᱠᱷᱟᱱ ᱚᱸᱰᱮ ᱦᱚᱸ ᱞᱤᱴᱟᱹ ᱫᱚ ᱵᱟᱭ ᱧᱟᱢ ᱞᱮᱫᱮᱭᱟ᱾ ᱵᱟᱭ ᱧᱟᱢ ᱞᱮᱫᱮ ᱛᱮ ᱜᱚᱴᱟ ᱥᱚᱨᱚᱜᱽ ᱯᱩᱨᱤ ᱯᱟᱸᱡᱟ ᱵᱟᱲᱟ ᱠᱮᱫᱮᱭᱟ, ᱚᱠᱟ ᱨᱮᱦᱚᱸ ᱵᱟᱭ ᱧᱟᱢ ᱞᱮᱫᱮᱭᱟ᱾ ᱟᱨᱚᱭ ᱥᱮᱱ ᱮᱱᱟ ᱩᱱᱤᱭᱟᱜ ᱯᱟᱸᱡᱟ ᱧᱮᱞ ᱧᱮᱞ ᱛᱮ ᱚᱸᱰᱮ ᱚᱜᱚᱢ ᱚᱠᱟ ᱴᱷᱮᱱ ᱚᱱᱮ ᱟᱡ ᱮ ᱜᱷᱟᱴ ᱞᱮᱫ ᱫᱚ, ᱛᱩᱯᱩᱱ ᱜᱷᱟᱴ, ᱚᱸᱰᱮᱭ ᱥᱮᱱᱚᱜ ᱠᱟᱱᱟ᱾ ᱥᱮᱱ ᱠᱷᱚᱱ ᱟᱫᱚ ᱵᱟᱭ ᱧᱟᱢᱟ ᱪᱮᱫ ᱦᱚᱸ᱾ ᱟᱨ ᱱᱚᱛᱮ ᱱᱚᱝᱠᱟ ᱱᱩᱠᱩ ᱴᱷᱟᱹᱠᱩᱨ ᱠᱚᱣᱟᱜ, ᱩᱱᱤ ᱠᱚ ᱢᱮᱱ ᱠᱟᱣᱫᱮᱭᱟ ᱡᱮ ᱡᱩᱫᱤ ᱵᱟᱢ ᱯᱟᱸᱡᱟ ᱟᱹᱜᱩᱭᱮᱭᱟ, ᱛᱟᱦᱞᱮ 12 ᱵᱤᱰᱟᱹ ᱢᱮᱲᱦᱮᱫ ᱛᱮ ᱵᱚᱦᱚᱜ ᱞᱮ ᱠᱩᱴᱟᱹᱢ ᱜᱮᱡᱮᱨ ᱛᱟᱢᱟ ᱟᱨ ᱡᱟᱱ ᱵᱟᱧᱪᱟᱣ ᱞᱮ ᱜᱟᱲᱟᱣ ᱢᱮᱭᱟ᱾ ᱟᱫᱚ ᱚᱱᱠᱟ ᱠᱚ ᱵᱚᱛᱚᱨ ᱦᱚᱪᱚ ᱠᱟᱫᱮᱭᱟ ᱡᱟᱦᱮᱨ ᱵᱩᱰᱷᱤ᱾ ᱛᱟᱦᱞᱮ ᱩᱱᱤ ᱦᱚᱸ ᱟᱫᱚ ᱵᱚᱛᱚᱨ ᱥᱟᱛᱞᱟᱜ ᱯᱟᱸᱡᱟ ᱫᱚ ᱪᱟᱞᱟᱣ ᱦᱩᱭᱩᱜ ᱠᱟᱱ ᱜᱮᱛᱟᱭᱟ᱾ ᱟᱫᱚ ᱡᱚᱠᱷᱚᱱ ᱱᱚᱝᱠᱟ ᱢᱤᱫ ᱫᱤᱱᱮ ᱥᱮᱱᱚᱜ ᱠᱟᱱᱟᱭ, ᱥᱮᱱᱚᱜ ᱠᱟᱱᱟᱭ, ᱩᱱᱤ ᱯᱟᱛᱟᱞ ᱛᱮ ᱟᱬᱜᱚᱭᱮᱱᱟ᱾ ᱟᱬᱜᱚᱭᱮᱱ ᱠᱷᱟᱱᱮ ᱟᱫᱚ ᱟᱫᱚ ᱯᱟᱛᱟᱞ ᱛᱮ ᱩᱱᱤ ᱟᱬᱜᱚᱭᱮᱱᱟ᱾ ᱟᱬᱜᱚᱭᱮᱱ ᱠᱷᱟᱱᱮ ᱧᱮᱞᱟᱭ ᱚᱸᱰᱮ ᱯᱟᱛᱟᱞ ᱯᱩᱨᱤ ᱨᱮ ᱩᱱᱠᱩ ᱨᱟᱡᱽ ᱠᱚ, ᱚᱱᱮ ᱚᱸᱰᱮ ᱠᱟᱹᱡ ᱤᱧ ᱤᱭᱟᱹ ᱠᱮᱫ ᱛᱟᱵᱚᱱᱟ᱾ ᱡᱚᱠᱷᱚᱱ ᱢᱟᱲᱟᱝ ᱛᱮ ᱩᱱᱤ ᱞᱤᱴᱟᱹᱭ ᱯᱟᱛᱟᱞ ᱯᱩᱨᱤ ᱦᱮᱡ ᱮᱱᱟ, ᱦᱮᱡ ᱮᱱᱛᱮ ᱚᱸᱰᱮ ᱧᱮᱞᱮᱫ ᱠᱚ ᱯᱟᱛᱟᱞ ᱯᱩᱨᱤ ᱨᱮ ᱩᱱᱠᱩ ᱠᱟᱴᱠᱚᱢ, ᱤᱪᱟᱹᱜ ᱨᱟᱡᱽ, ᱠᱟᱴᱠᱚᱢ ᱨᱟᱡᱽ, ᱵᱳᱣᱟᱲ, ᱛᱟᱭᱟᱱ, ᱢᱟᱜᱟᱲ, ᱞᱮᱸᱰᱮᱫ ᱟᱨ ᱱᱩᱠᱩ ᱦᱚᱨᱚ ᱨᱟᱡᱽ, ᱩᱱᱠᱩ ᱠᱚ ᱟᱯᱟᱡᱚᱜ ᱠᱟᱱᱟ ᱠᱚ, ᱚᱠᱚᱭ ᱠᱚ ᱨᱟᱡᱚᱜᱼᱟ, ᱚᱠᱚᱭ ᱠᱚ ᱨᱟᱡᱚᱜᱼᱟ, ᱚᱱᱟ ᱨᱮᱱᱟᱜ ᱠᱚ ᱩᱱᱠᱩ ᱠᱚ ᱟᱯᱟᱡᱚᱜ ᱠᱟᱱᱟ᱾ 10 ᱥᱮᱨᱢᱟ, 12 ᱥᱮᱨᱢᱟ ᱩᱱᱠᱩ ᱚᱠᱚᱭ ᱦᱚᱸ ᱵᱟᱠᱚ ᱨᱟᱡᱽ ᱫᱟᱲᱮ ᱠᱟᱣᱫᱟ, ᱟᱠᱚ ᱛᱟᱞᱟᱨᱮ ᱚᱱᱠᱟ ᱮᱯᱮᱨ ᱦᱮᱸᱰᱮᱡ ᱢᱮᱱᱟᱜ ᱦᱚᱛᱮᱡ ᱛᱮ᱾ ᱟᱫᱚ ᱡᱚᱠᱷᱚᱱ ᱞᱤᱴᱟᱹᱭ ᱦᱮᱡ ᱮᱱᱟ, ᱪᱟᱞᱟᱣ ᱮᱱᱟ ᱩᱱᱠᱩ ᱴᱷᱮᱱ, ᱩᱱᱠᱩ ᱟᱠᱚ ᱠᱚ ᱠᱩᱞᱤᱜ ᱠᱟᱱᱟ, ᱢᱮᱱᱮᱜᱼᱟ ᱠᱚ, ᱩᱱᱤ ᱯᱚᱨᱫᱮᱥᱤ ᱦᱤᱡᱩᱜ ᱠᱟᱱᱟ, ᱮᱴᱟᱜ ᱫᱤᱥᱚᱢ ᱦᱚᱲ, ᱩᱱᱤ ᱵᱚᱱ ᱠᱩᱞᱤᱭᱮᱭᱟ, ᱟᱵᱚ ᱫᱚ ᱚᱠᱚᱭ ᱵᱚᱱ ᱨᱟᱡᱚᱜᱼᱟ? ᱟᱫᱚ ᱡᱚᱠᱷᱚᱱ ᱚᱱᱟ ᱠᱚ ᱠᱩᱞᱤᱭᱮᱭᱟ ᱠᱚ, ᱟᱫᱚ ᱩᱱ ᱨᱮᱠᱚ ᱢᱮᱱᱮᱜᱼᱟ, ᱟᱪᱪᱷᱟ, ᱞᱟᱹᱭ ᱢᱮᱥᱮ ᱯᱚᱨᱫᱮᱥᱤ, ᱟᱞᱮ ᱚᱠᱚᱭ ᱞᱮ ᱨᱟᱡᱚᱜᱼᱟ? ᱟᱞᱮ ᱢᱟ ᱱᱩᱱ ᱫᱤᱱ 10 ᱥᱮᱨᱢᱟ, 12 ᱥᱮᱨᱢᱟ ᱱᱚᱣᱟ ᱨᱟᱡᱽ ᱨᱟᱯᱟᱡᱽ ᱞᱟᱹᱜᱤᱫ ᱜᱮᱞᱮ ᱠᱷᱟᱹᱯᱟᱹᱨᱤᱭᱟᱹᱜ ᱠᱟᱱᱟ, ᱢᱮᱱᱠᱷᱟᱱ ᱵᱟᱞᱮ ᱜᱚᱴᱟ ᱫᱟᱲᱮ ᱠᱟᱣᱫᱟ᱾ ᱟᱫᱚ ᱩᱱᱨᱮ ᱟᱫᱚᱭ ᱢᱮᱱ ᱮᱫᱟᱭ ᱞᱤᱴᱟᱹ, ᱪᱮᱫ ᱢᱮᱛᱟᱫ ᱠᱚ ᱛᱟᱦᱮᱸᱫ ᱮ, ᱭᱟ, ᱟᱯᱮ ᱢᱟ ᱡᱷᱚᱛᱚ ᱜᱮ ᱨᱟᱡᱽ ᱞᱮᱠᱟ ᱜᱮᱯᱮ ᱧᱮᱞᱚᱜ ᱠᱟᱱᱟ, ᱚᱠᱚᱭ ᱫᱚᱧ ᱢᱮᱛᱟ ᱯᱮᱭᱟ ᱵᱟᱯᱮ ᱨᱟᱡᱽ ᱠᱟᱱᱟ? ᱟᱫᱚ ᱡᱷᱚᱛᱚ ᱜᱮᱛᱚ ᱟᱯᱮ ᱫᱚ ᱨᱟᱡᱽ ᱞᱮᱠᱟ ᱜᱮᱧ ᱧᱮᱞᱮᱫ ᱯᱮᱭᱟ, ᱨᱟᱡᱽ ᱠᱟᱱᱟ ᱯᱮ᱾ ᱟᱫᱚ ᱢᱮᱱᱮᱜᱼᱟᱭ, ᱛᱚᱵᱮ ᱡᱟᱦᱟᱸᱭᱮ ᱨᱟᱡᱚᱜ ᱠᱷᱟᱱ ᱩᱱᱤᱭᱟᱜ ᱫᱚ ᱵᱟᱨᱪᱷᱤ ᱦᱟᱯᱟ ᱛᱟᱦᱮᱱ ᱛᱟᱭᱟ, ᱵᱟ ᱚᱱᱟ ᱤᱭᱟᱹ ᱥᱚᱱᱟ ᱢᱟᱹᱪᱤ ᱛᱟᱦᱮᱱ ᱛᱟᱭᱟ᱾ ᱟᱯᱮᱭᱟᱜ ᱡᱟᱦᱟᱸᱭᱟᱜ ᱠᱤ ᱥᱚᱱᱟ ᱢᱟᱹᱪᱤ ᱢᱮᱱᱟᱜᱼᱟ? ᱟᱫᱚ ᱟᱡ ᱢᱟ ᱪᱟᱹᱣᱨᱤᱭᱟᱹ ᱢᱮᱞᱟ ᱨᱮ ᱟᱭᱟᱜ ᱧᱩᱛᱩᱢ ᱥᱚᱱᱟ ᱢᱟᱹᱪᱤ ᱤᱫᱤ ᱛᱚᱨᱟ ᱞᱮᱫᱟᱭ᱾ ᱟᱫᱚ ᱚᱱᱟᱜᱮ ᱩᱫᱩᱜ ᱜᱚᱫ ᱟᱫ ᱠᱚᱣᱟ, ᱤᱧᱟᱹᱜ ᱵᱚᱨᱚᱢ ᱦᱚᱸᱜᱼᱚᱭ ᱥᱚᱱᱟ ᱢᱟᱹᱪᱤ ᱢᱮᱱᱟᱜ ᱛᱤᱧᱟ᱾ ᱟᱫᱚ ᱠᱚ ᱢᱮᱛᱟᱭ ᱠᱟᱱᱟ, ᱛᱟᱦᱞᱮ ᱟᱢᱜᱮ ᱟᱞᱮᱭᱤᱡ ᱨᱟᱡᱽ ᱫᱚᱢ ᱦᱩᱭᱩᱜᱼᱟ᱾ ᱟᱫᱚ ᱩᱱ ᱠᱷᱚᱱ ᱜᱮ ᱚᱱᱟ ᱯᱟᱛᱟᱞ ᱨᱮ ᱨᱟᱡᱽ ᱞᱮᱱ ᱛᱟᱦᱮᱸ ᱠᱟᱱᱟ᱾ ᱟᱨ ᱦᱚᱸᱜᱼᱚᱭ ᱡᱟᱦᱮᱨ ᱵᱩᱰᱷᱤ ᱡᱚᱠᱷᱚᱱ ᱯᱟᱸᱡᱟᱭ ᱥᱮᱱ ᱮᱱᱟ, ᱩᱱᱠᱩ ᱦᱚᱸ, ᱩᱱᱠᱩ ᱠᱚᱫᱚ ᱫᱟᱨᱣᱟᱱ ᱠᱟᱱᱟ ᱠᱚ ᱡᱷᱚᱛᱚ, ᱩᱱᱠᱩ ᱤᱪᱟᱹᱜ ᱨᱟᱡᱽ, ᱠᱟᱴᱠᱚᱢ ᱨᱟᱡᱽ, ᱵᱳᱣᱟᱲ ᱨᱟᱡᱽ, ᱛᱟᱭᱟᱱ, ᱢᱟᱸᱜᱟᱲ, ᱞᱮᱸᱰᱮᱫ, ᱦᱚᱨᱚ, ᱱᱩᱠᱩ ᱠᱚᱫᱚ ᱡᱷᱚᱛᱚ ᱨᱟᱡᱽ, ᱱᱩᱠᱩ ᱫᱚ ᱫᱟᱨᱣᱟᱱ ᱡᱷᱚᱛᱚ ᱠᱚ ᱦᱩᱭ ᱟᱠᱟᱱᱟ ᱠᱚ᱾ ᱟᱫᱚ ᱩᱱᱤ ᱢᱟ ᱥᱟᱛ ᱠᱟᱯᱟᱴ ᱵᱷᱤᱛᱨᱤ ᱨᱮᱭ ᱛᱟᱦᱮᱱᱟ᱾ ᱟᱫᱚ ᱡᱚᱠᱷᱚᱱ, ᱟᱫᱚ ᱱᱚᱝᱠᱟ ᱡᱚᱠᱷᱚᱱ ᱩᱱᱤ ᱥᱮᱱ ᱧᱟᱢ ᱟᱠᱟᱫ ᱠᱚᱣᱟᱭ, ᱜᱚᱴᱟᱭ ᱥᱚᱨᱚᱜᱽ ᱯᱟᱛᱟᱞᱮ ᱯᱟᱸᱡᱟ ᱠᱮᱫᱮᱭᱟ, ᱵᱟᱭ ᱧᱟᱢᱮ ᱠᱟᱱᱟ᱾ ᱟᱫᱚ ᱯᱟᱛᱟᱞ ᱯᱩᱨᱤ ᱨᱮ ᱩᱱᱠᱩ ᱫᱟᱨᱣᱟᱱ ᱠᱚᱠᱚ ᱜᱟᱞᱢᱟᱨᱟᱣ ᱠᱟᱱᱟ ᱢᱤᱫ ᱴᱷᱮᱱ, ᱢᱮᱱᱮᱫᱼᱟ ᱠᱚ, ᱮᱸᱜᱟᱛᱮ, ᱚᱠᱟ ᱨᱤᱱᱤᱡ ᱦᱚᱲᱮ ᱦᱮᱡ ᱮᱱᱛᱮ ᱱᱚᱰᱮᱭ ᱨᱟᱡᱽ ᱮᱱᱟ ᱟᱨ ᱟᱵᱚ ᱫᱚᱭ ᱫᱟᱨᱣᱟᱱ ᱟᱠᱟᱫ ᱵᱚᱱᱟ? ᱟᱫᱚ ᱩᱱᱨᱮ ᱟᱫᱚ ᱱᱩᱭ ᱡᱟᱦᱮᱨ ᱵᱩᱰᱷᱤ ᱢᱮᱱᱮᱫᱼᱟᱭ, ᱢᱮᱛᱟᱣ ᱠᱟᱱᱟ, ᱟᱪᱪᱷᱟ, ᱟᱯᱮ ᱫᱚ ᱱᱚᱣᱟ ᱫᱚ ᱚᱠᱚᱭ ᱨᱟᱡᱟᱜ ᱤᱭᱟᱹ ᱠᱟᱱᱟ? ᱟᱫᱚ ᱞᱟᱹᱭᱫᱟ, ᱟᱞᱮᱭᱤᱡ ᱨᱟᱡᱟᱜ ᱧᱩᱛᱩᱢ ᱫᱚ ᱞᱤᱴᱟᱹ᱾ ᱟᱫᱚ ᱵᱟᱲᱟᱭ ᱠᱮᱜᱼᱟ, ᱛᱟᱦᱞᱮ ᱱᱚᱰᱮ ᱫᱚ ᱞᱤᱴᱟᱹ ᱢᱮᱱᱟᱭᱟ᱾ ᱟᱫᱚᱭ ᱢᱮᱛᱟ ᱠᱚ ᱠᱟᱱᱟ, ᱤᱧ ᱩᱱᱤ ᱥᱟᱶ ᱧᱟᱯᱟᱢ ᱞᱟᱹᱜᱤᱫ ᱤᱧ ᱩᱱᱤ ᱥᱟᱶ ᱧᱟᱯᱟᱢ ᱨᱮᱱᱟᱜ ᱦᱚᱨ ᱞᱟᱹᱭᱟᱹᱧ ᱯᱮ᱾ ᱟᱫᱚ ᱛᱟᱦᱞᱮ ᱟᱫᱚ ᱠᱚ ᱢᱮᱱᱫᱟ, ᱟᱞᱮᱭᱤᱡ ᱨᱟᱡᱽ ᱫᱚ ᱵᱟᱭ ᱧᱟᱯᱟᱢᱟ ᱩᱱᱤ ᱫᱚ ᱚᱠᱚᱭ ᱥᱟᱶ ᱦᱚᱸ᱾ ᱟᱫᱚ ᱡᱚᱠᱷᱚᱱ ᱚᱱᱠᱟ ᱠᱚ ᱢᱮᱱ ᱠᱮᱫ ᱠᱷᱟᱱ, ᱛᱟᱦᱞᱮ ᱟᱫᱚ ᱩᱱᱤ ᱧᱩᱛᱩᱢ ᱛᱮ ᱟᱫᱚᱭ ᱚᱬᱦᱮ ᱪᱷᱩᱴᱟᱹᱣ ᱮᱱᱟ, ᱢᱟᱱᱮ ᱨᱟᱜ ᱦᱚᱢᱚᱨᱚᱜ ᱠᱟᱱᱟᱭ ᱱᱩᱭ ᱡᱟᱦᱮᱨ ᱵᱩᱰᱷᱤ᱾ ᱟᱫᱚ ᱩᱱ ᱚᱱᱟᱭ ᱢᱮᱱᱟ᱾